ᱱᱤᱛᱚᱜ ᱤᱭᱩᱴᱤᱭᱩᱵᱽ ᱨᱮ ᱢᱤᱭᱩᱡᱤᱠ ᱵᱷᱤᱰᱤᱭᱳ ᱢᱤᱞᱤᱭᱚᱱ ᱢᱤᱞᱤᱭᱚᱱ ᱵᱷᱤᱭᱩ ᱧᱟᱢᱚᱜ ᱠᱟᱱᱟ᱾ ᱱᱤᱭᱟᱹ ᱨᱮᱱᱟᱜ ᱠᱟᱨᱚᱱ ᱫᱚ ᱪᱮᱫ? ᱱᱤᱭᱟᱹ ᱨᱮᱱᱟᱜ ᱠᱟᱨᱚᱱ ᱥᱟᱞᱟ ᱜᱚᱴᱟ ᱞᱮᱠᱷᱟᱡ ᱟᱭᱢᱟ ᱞᱮᱠᱟᱱ ᱠᱟᱨᱚᱱ ᱧᱟᱢᱚᱜᱼᱟ᱾ ᱯᱟᱹᱦᱤᱞ ᱚᱠᱚᱡ ᱛᱮᱫᱚ ᱞᱤᱨᱤᱠᱥ ᱢᱚᱡᱽ ᱧᱚᱜ ᱦᱩᱭ ᱞᱟᱹᱠᱛᱤ ᱠᱟᱱᱟ᱾ ᱤᱱᱟᱹ ᱛᱟᱭᱚᱢ ᱢᱤᱭᱩᱡᱤᱠ ᱠᱚᱢᱯᱳᱡᱽ ᱢᱚᱡᱽ ᱦᱩᱭ ᱞᱟᱹᱠᱛᱤᱜ ᱠᱟᱱᱟ᱾ ᱤᱱᱟᱹ ᱛᱟᱭᱚᱢ ᱵᱷᱳᱠᱟᱞ ᱦᱚᱸ ᱢᱚᱡᱽ ᱛᱮ ᱦᱩᱭᱩᱜᱼᱟ᱾ ᱤᱱᱟᱹ ᱛᱟᱭᱚᱢ ᱚᱱᱟ ᱮᱞᱵᱟᱢ ᱨᱮᱠᱤᱱ ᱠᱟᱹᱢᱤᱭᱮᱫ ᱠᱟᱱ ᱚᱵᱷᱤᱱᱚᱭ ᱞᱮᱠᱟᱛᱮ, ᱮᱠᱴᱚᱨ ᱮᱠᱴᱨᱮᱥ ᱞᱮᱠᱟᱛᱮ ᱩᱱᱠᱤᱱᱟᱜ ᱦᱚᱸ ᱯᱟᱨᱯᱷᱚᱨᱢ ᱡᱚᱵᱚᱨᱡᱚᱥᱛ ᱦᱩᱭ ᱞᱟᱹᱠᱛᱤ ᱠᱟᱱᱟ᱾ ᱛᱚᱵᱮ ᱠᱷᱟᱡ ᱜᱮ ᱧᱮᱧᱮᱞᱤᱭᱟᱹ ᱦᱚᱲ ᱟᱭᱢᱟ ᱠᱚ ᱧᱮᱞᱟ, ᱠᱩᱥᱤᱭᱟᱜᱼᱟ ᱠᱚ, ᱤᱱᱟᱹ ᱠᱷᱟᱡ ᱢᱤᱞᱤᱭᱚᱱ ᱢᱤᱞᱤᱭᱚᱱ ᱵᱷᱤᱭᱩ ᱧᱟᱢᱚᱜᱼᱟ᱾ ᱱᱚᱝᱠᱟᱱᱟᱜ ᱵᱤᱥᱚᱭ ᱤᱫᱤ ᱠᱟᱛᱮ ᱜᱮ ᱛᱮᱦᱮᱧ ᱫᱚ ᱟᱯᱮ ᱠᱚ ᱛᱟᱞᱟᱨᱮ ᱢᱤᱫᱴᱮᱡ ᱜᱟᱞᱚᱪ ᱟᱠᱷᱲᱟᱧ ᱟᱹᱜᱩ ᱟᱠᱟᱫᱼᱟ᱾ ᱪᱚᱞᱚ ᱛᱟᱦᱚᱞᱮ ᱱᱤᱭᱟᱹ ᱜᱟᱞᱚᱪ ᱟᱠᱷᱲᱟ ᱵᱚᱱ ᱧᱮᱞ ᱞᱮᱜᱮ᱾ ᱤᱱᱟᱹ ᱢᱟᱲᱟᱝ ᱨᱮ ᱡᱟᱦᱟᱸᱭ ᱠᱚ ᱵᱚᱭᱦᱟ ᱢᱤᱥᱤ ᱱᱤᱭᱟᱹ ᱪᱮᱱᱮᱞ ᱵᱟᱯᱮ ᱥᱟᱵᱥᱠᱨᱟᱭᱤᱵ ᱟᱠᱟᱫ ᱛᱟᱵᱚᱱᱟ, ᱩᱱᱠᱩ ᱴᱷᱮᱱ ᱵᱟᱨ ᱱᱤᱭᱟᱹ ᱪᱮᱱᱮᱞ ᱥᱟᱵᱥᱠᱨᱟᱭᱤᱵ ᱛᱟᱵᱚᱱ ᱯᱮ, ᱥᱟᱶᱛᱮ ᱵᱮᱞ ᱟᱭᱠᱚᱱ ᱡᱚᱴᱮᱫ ᱛᱚᱨᱟᱭ ᱛᱟᱵᱚᱱ ᱯᱮ᱾ ᱛᱮᱦᱮᱧᱟᱜ ᱡᱟᱦᱟᱸ ᱥᱟᱛᱟᱢ ᱥᱮ ᱵᱤᱥᱚᱭ ᱤᱫᱤ ᱠᱟᱛᱮ ᱡᱟᱦᱟᱸ ᱵᱚᱱ ᱜᱟᱞᱢᱟᱨᱟᱜ ᱠᱟᱱᱟ, ᱚᱱᱟ ᱫᱚ ᱦᱩᱭᱩᱜ ᱠᱟᱱᱟ ᱞᱤᱨᱤᱠᱥ ᱪᱮᱫ ᱞᱮᱠᱟ ᱦᱩᱭ ᱞᱟᱹᱠᱛᱤ ᱠᱟᱱᱟ᱾ ᱢᱤᱫᱴᱮᱡ ᱢᱤᱭᱩᱡᱤᱠ ᱵᱷᱤᱰᱤᱭᱳ ᱨᱮ ᱞᱤᱨᱤᱠᱥ ᱪᱮᱫ ᱞᱮᱠᱟ ᱦᱩᱭ ᱞᱟᱹᱠᱛᱤ ᱠᱟᱱᱟ, ᱚᱱᱟ ᱵᱟᱠᱷᱨᱟ ᱛᱮᱜᱮ ᱵᱚᱱ ᱜᱟᱞᱢᱟᱨᱟᱣᱟ᱾ ᱢᱤᱫᱴᱮᱡ ᱞᱤᱨᱤᱠᱥ ᱡᱟᱦᱟᱸ ᱦᱩᱭ ᱞᱟᱹᱠᱛᱤ ᱠᱟᱱᱟ, ᱚᱱᱟ ᱫᱚ ᱟᱹᱰᱤ ᱱᱟᱯᱟᱭ ᱥᱟᱺᱦᱤᱡ ᱦᱩᱭ ᱞᱮᱱᱠᱷᱟᱡ ᱟᱹᱰᱤ ᱱᱟᱯᱟᱭᱚᱜᱼᱟ᱾ ᱚᱱᱟ ᱱᱟᱯᱟᱭ ᱜᱮ ᱪᱮᱫ ᱞᱮᱠᱟ ᱠᱟᱛᱮ ᱚᱞ ᱜᱟᱱᱚᱜᱼᱟ, ᱪᱮᱫ ᱞᱮᱠᱟ ᱠᱟᱛᱮ ᱠᱨᱤᱭᱮᱴ ᱜᱟᱱᱚᱜᱼᱟ, ᱦᱮᱸ, ᱚᱱᱟᱨᱮ ᱪᱮᱫ ᱞᱮᱠᱟ ᱠᱟᱛᱮ ᱢᱚᱡᱽ ᱟᱹᱜᱩ ᱜᱟᱱᱚᱜᱼᱟ, ᱚᱱᱟ ᱵᱟᱠᱷᱨᱟ ᱛᱮᱜᱮ ᱵᱚᱱ ᱜᱟᱞᱢᱟᱨᱟᱣᱟ᱾ ᱵᱟᱲᱟᱭ ᱜᱮᱭᱟᱵᱚᱱ, ᱡᱟᱦᱟᱱ ᱥᱮᱨᱮᱧ ᱜᱮ ᱚᱱᱟ ᱨᱮᱱᱟᱜ ᱢᱤᱫᱴᱮᱡ ᱜᱚᱴᱷᱚᱱ ᱛᱟᱦᱮᱱᱟ᱾ ᱟᱵᱚ ᱥᱟᱱᱛᱟᱲᱤ ᱦᱩᱭᱩᱜ, ᱦᱤᱱᱫᱤ ᱦᱩᱭᱩᱜ, ᱵᱟᱝᱞᱟ ᱦᱩᱭᱩᱜ, ᱥᱮ ᱡᱟᱦᱟᱱ ᱯᱟᱹᱨᱥᱤ ᱛᱮᱜᱮ ᱦᱩᱭᱩᱜ, ᱚᱱᱟ ᱨᱮᱱᱟᱜ ᱜᱚᱴᱷᱚᱱ ᱫᱚ ᱢᱤᱫᱴᱮᱡ ᱢᱮᱱᱟᱜᱼᱟ᱾ ᱚᱱᱟ ᱨᱮᱱᱟᱜ ᱜᱚᱴᱷᱚᱱ ᱫᱚ ᱦᱩᱭᱩᱜ ᱠᱟᱱᱟ ᱯᱮᱭᱟ, ᱥᱟᱫᱷᱟᱨᱚᱱ ᱚᱠᱚᱡ ᱛᱮᱫᱚ ᱯᱮᱭᱟ ᱟᱨ ᱵᱟᱠᱷᱟᱡ ᱯᱩᱱᱭᱟ᱾ ᱢᱤᱫᱴᱮᱡ ᱫᱚ ᱥᱛᱷᱟᱭᱤ, ᱛᱟᱨᱯᱚᱨᱮ ᱚᱱᱛᱚᱨᱟ, ᱛᱟᱨᱯᱚᱨᱮ ᱥᱮᱠᱮᱱᱰ ᱚᱱᱛᱚᱨᱟ, ᱟᱨ ᱞᱟᱥᱴ ᱨᱮᱫᱚ ᱥᱚᱧᱪᱟᱨᱤ ᱦᱚᱸ ᱚᱱᱠᱟ ᱠᱚ ᱢᱮᱛᱟᱜ ᱠᱟᱱᱟ᱾ ᱛᱟᱦᱞᱮ ᱱᱚᱜᱼᱚᱭ ᱡᱮ ᱥᱛᱷᱟᱭᱤ ᱚᱝᱥᱚ ᱥᱮ ᱥᱛᱷᱟᱭᱤ ᱦᱤᱸᱥ, ᱱᱚᱜᱼᱚᱭ ᱥᱛᱷᱟᱭᱤ ᱠᱷᱚᱫ ᱡᱟᱦᱟᱸ ᱚᱞᱚᱜᱼᱟ ᱥᱮ ᱢᱩᱠᱷᱨᱟ ᱡᱟᱦᱟᱸ ᱚᱞᱚᱜᱼᱟ, ᱱᱮᱜᱼᱮ ᱱᱤᱭᱟᱹ ᱚᱝᱥᱚ ᱫᱚ ᱠᱤᱱᱛᱩ ᱠᱷᱩᱵ ᱡᱚᱵᱚᱨᱡᱚᱥᱛᱤ ᱦᱩᱭ ᱞᱟᱹᱠᱛᱤ ᱠᱟᱱᱟ᱾ ᱱᱚᱜᱼᱚ ᱱᱤᱭᱟᱹ ᱚᱝᱥᱚ ᱫᱚ ᱡᱟᱦᱟᱸ ᱡᱟᱦᱟᱸ ᱣᱟᱨᱰ ᱠᱚ ᱥᱮ ᱡᱟᱦᱟᱸ ᱡᱟᱦᱟᱸ ᱟᱹᱭᱟᱹᱛ ᱠᱚ ᱚᱸᱰᱮ ᱵᱚᱱ ᱵᱮᱵᱚᱦᱟᱨᱟ, ᱚᱱᱟ ᱫᱚ ᱮᱠᱮᱵᱟᱨᱮ ᱡᱚᱵᱚᱨᱡᱚᱥᱛᱤ ᱦᱩᱭᱩᱜ ᱦᱚᱪᱚᱱᱟ᱾ ᱚᱱᱟ ᱡᱚᱵᱚᱨᱡᱚᱥᱛᱤ ᱦᱩᱭ ᱞᱮᱱᱠᱷᱟᱱ ᱜᱮ ᱡᱟᱦᱟᱸ ᱢᱤᱣᱡᱤᱠ ᱵᱷᱤᱰᱤᱭᱳ ᱨᱮᱱᱟᱜ ᱢᱩᱠᱷᱲᱟᱹ ᱛᱮ, ᱢᱮᱫᱦᱟ ᱛᱮ, ᱜᱚᱴᱷᱚᱱ ᱛᱮ ᱠᱮᱴᱮᱡᱚᱜᱼᱟ, ᱦᱮᱸ, ᱫᱚᱨᱥᱚᱠ ᱦᱚᱸ ᱟᱹᱰᱤ ᱱᱟᱯᱟᱭ ᱠᱚ ᱵᱩᱡᱷᱟᱹᱣᱟ᱾ ᱛᱚ, ᱱᱚᱜᱼᱚᱭ ᱱᱤᱭᱟᱹ ᱥᱛᱷᱟᱭᱤ ᱚᱝᱥᱚ ᱨᱮ ᱮᱢᱚᱱ ᱮᱢᱚᱱ ᱠᱤᱪᱷᱩ ᱣᱟᱨᱰ ᱵᱮᱵᱚᱦᱟᱨ ᱦᱩᱭᱩᱜᱼᱟ, ᱡᱟᱦᱟᱸ ᱫᱚ ᱟᱸᱡᱚᱢ ᱥᱟᱶᱛᱮ ᱫᱚᱨᱥᱚᱠᱟᱜ ᱢᱚᱱᱮ ᱨᱮ ᱨᱟᱹᱥᱠᱟᱹ ᱥᱮᱴᱮᱨ ᱜᱚᱫᱚᱜᱼᱟ᱾ ᱦᱮᱸ, ᱱᱚᱝᱠᱟᱱ ᱮᱢᱚᱱ ᱥᱚᱵᱫᱚ ᱵᱮᱵᱚᱦᱟᱨ ᱦᱩᱭᱩᱜᱼᱟ, ᱯᱨᱚᱭᱳᱜᱽ ᱦᱩᱭᱩᱜᱼᱟ, ᱚᱱᱟ ᱫᱚ ᱢᱤᱫ ᱫᱤᱱ ᱨᱮᱫᱚ ᱵᱟᱝ ᱦᱩᱭᱩᱜᱼᱟ᱾ ᱱᱤᱭᱟᱹ ᱫᱚ ᱟᱥᱛᱮ ᱟᱥᱛᱮ ᱚᱞ ᱚᱞᱛᱮ, ᱚᱞ ᱚᱞᱛᱮ, ᱦᱮᱣᱟ ᱦᱮᱣᱟ ᱛᱮ ᱚᱱᱠᱟᱱ ᱠᱚ ᱥᱚᱵᱫᱚ ᱠᱚ, ᱚᱱᱠᱟᱱ ᱠᱟᱛᱷᱟ ᱠᱚ ᱯᱨᱚᱭᱳᱜᱽ ᱦᱩᱭᱩᱜᱼᱟ᱾ ᱱᱚᱝᱠᱟᱱ ᱵᱮᱵᱚᱦᱟᱨ ᱵᱮᱵᱚᱦᱟᱨ ᱛᱮ, ᱵᱮᱵᱚᱦᱟᱨ ᱦᱮᱣᱟ ᱞᱮᱱᱠᱷᱟᱱ ᱱᱚᱜᱼᱚ ᱱᱚᱝᱠᱟᱱᱟᱜ ᱢᱤᱫᱴᱮᱡ ᱮᱢᱚᱱ ᱦᱩᱭᱩᱜᱼᱟ, ᱡᱟᱦᱟᱸ ᱫᱚ ᱢᱤᱫ ᱫᱤᱱ ᱚᱞ ᱚᱞᱛᱮ, ᱚᱞ ᱚᱞᱛᱮ, ᱚᱞ ᱚᱞᱛᱮ ᱟᱹᱰᱤ ᱱᱟᱯᱟᱭ ᱞᱤᱨᱤᱠᱥ ᱠᱤᱱᱛᱩ ᱯᱨᱚᱰᱟᱠᱥᱚᱱ ᱵᱟᱹᱭ ᱵᱟᱹᱭᱛᱮ ᱠᱨᱤᱭᱮᱴ ᱜᱟᱱᱚᱜᱼᱟ᱾ ᱟᱵᱚ ᱫᱚᱨᱥᱚᱠ ᱠᱚ ᱪᱮᱛᱟᱱ ᱨᱮ ᱢᱤᱫᱴᱮᱡ ᱯᱨᱮᱡᱮᱱᱴᱮᱥᱚᱱ ᱦᱩᱭᱩᱜᱼᱟ᱾ ᱡᱟᱦᱟᱸ ᱯᱩᱭᱞᱟᱹ ᱢᱩᱠᱷᱲᱟᱹ ᱠᱟᱱᱟ ᱥᱮ ᱡᱟᱦᱟᱸ ᱯᱩᱭᱞᱟᱹ ᱚᱝᱥᱚ ᱠᱟᱱᱟ, ᱥᱛᱷᱟᱭᱤ ᱚᱝᱥᱚ, ᱚᱱᱚᱞᱤᱭᱟᱹ ᱟᱭᱟᱜ ᱢᱚᱱᱮ ᱨᱮᱱᱟᱜ ᱠᱟᱛᱷᱟ ᱡᱟᱦᱟᱸᱭ ᱢᱮᱱ ᱦᱚᱪᱚᱭᱮᱫ ᱠᱟᱱᱟ, ᱚᱱᱟ ᱢᱚᱱᱮ ᱨᱮᱱᱟᱜ ᱠᱟᱛᱷᱟ ᱚᱝᱥᱚ ᱠᱷᱚᱱᱟᱜ ᱜᱮ ᱚᱱᱟ ᱫᱚ ᱮᱢᱚᱱ ᱠᱤᱪᱷᱩ ᱣᱟᱨᱰ ᱚᱸᱰᱮ ᱵᱮᱵᱚᱦᱟᱨ ᱦᱩᱭᱩᱜᱼᱟ ᱥᱮ ᱮᱢᱚᱱ ᱠᱤᱪᱷᱩ ᱣᱟᱨᱰ ᱚᱱᱟ ᱨᱤᱞᱮᱴᱮᱰ, ᱚᱱᱟ ᱥᱟᱹᱜᱟᱹᱭᱟᱱ ᱮᱢᱚᱱ ᱠᱤᱪᱷᱩ ᱥᱚᱵᱫᱚ ᱵᱮᱵᱚᱦᱟᱨ ᱦᱩᱭᱩᱜᱼᱟ, ᱯᱨᱚᱭᱳᱜᱚᱜᱼᱟ, ᱡᱟᱦᱟᱸ ᱫᱚ ᱚᱱᱟ ᱫᱚᱨᱥᱚᱠ ᱟᱸᱡᱚᱢ ᱥᱟᱶᱛᱮ ᱢᱚᱡᱮ ᱟᱹᱭᱠᱟᱹᱣ, ᱟᱸᱡᱚᱢ ᱥᱟᱶᱛᱮ ᱠᱩᱥᱤᱭ ᱟᱹᱭᱠᱟᱹᱣ, ᱦᱮᱸ, ᱟᱸᱡᱚᱢ ᱨᱮ ᱢᱚᱡᱮ ᱟᱹᱭᱠᱟᱹᱣ, ᱱᱚᱜᱼᱚ ᱱᱚᱝᱠᱟᱱᱟᱜ ᱢᱤᱫᱴᱮᱡ ᱦᱩᱭ ᱞᱟᱹᱠᱛᱤ ᱠᱟᱱᱟ᱾ ᱤᱱᱟᱹ ᱛᱟᱭᱚᱢ ᱚᱱᱚᱞᱤᱭᱟᱹ ᱟᱭᱟᱜ ᱢᱚᱱᱮ ᱨᱮᱱᱟᱜ ᱠᱟᱛᱷᱟ ᱯᱩᱭᱞᱟᱹ ᱥᱛᱷᱟᱭᱤ ᱚᱝᱥᱚ ᱨᱮ ᱢᱚᱱᱮ ᱵᱟᱭ ᱠᱷᱩᱞᱟᱹᱣ ᱫᱟᱲᱮᱭᱟᱫᱟ᱾ ᱤᱱᱟᱹ ᱛᱟᱭᱚᱢ ᱯᱩᱭᱞᱟᱹ ᱚᱱᱛᱚᱨ ᱨᱮ ᱟᱭᱟᱜ ᱢᱚᱱᱮ ᱠᱟᱛᱷᱟᱭ ᱵᱷᱟᱵᱮ ᱯᱷᱩᱴᱟᱹᱞ ᱠᱮᱫ ᱛᱟᱭᱟ᱾ ᱟᱭᱟᱜ ᱚᱞ ᱛᱟᱞᱟᱛᱮ ᱟᱭᱟᱜ ᱢᱚᱱᱮ ᱨᱮᱱᱟᱜ ᱵᱷᱟᱵᱮ ᱯᱷᱩᱴᱟᱹᱞ ᱠᱮᱫ ᱛᱟᱭᱟ᱾ ᱡᱩᱫᱤ ᱚᱱᱟ ᱦᱚᱸ, ᱚᱱᱟ ᱨᱮᱦᱚᱸ, ᱚᱱᱟ ᱥᱴᱮᱧᱡᱟ ᱨᱮᱦᱚᱸ ᱚᱱᱚᱞᱤᱭᱟᱹᱣᱟᱜ ᱥᱮ ᱞᱤᱨᱤᱠᱥᱟᱜ, ᱡᱟᱦᱟᱸᱭ ᱚᱞᱮᱫ ᱠᱟᱱ, ᱩᱱᱤᱭᱟᱜ ᱢᱚᱱᱮ ᱨᱮᱱᱟᱜ ᱠᱟᱛᱷᱟ ᱵᱟᱭ ᱚᱞ ᱠᱩᱞᱟᱹᱣ ᱫᱟᱲᱮᱭᱟᱫᱟ, ᱛᱟᱦᱚᱞᱮ ᱠᱷᱟᱡ ᱫᱚ ᱚᱱᱟ ᱫᱚ ᱥᱮᱠᱮᱱᱰ ᱚᱱᱛᱚᱨᱟ ᱨᱮᱦᱚᱸᱭ ᱟᱭᱟᱜ ᱢᱚᱱᱮ ᱨᱮᱱᱟᱜ ᱠᱟᱛᱷᱟ ᱚᱸᱰᱮᱭ ᱚᱞ ᱠᱩᱞᱟᱹᱣ ᱫᱟᱲᱮᱭᱟᱜᱼᱟ ᱥᱮ ᱵᱮᱵᱚᱦᱟᱨ ᱫᱟᱲᱮᱭᱟᱜᱼᱟ᱾ ᱡᱩᱫᱤ ᱚᱱᱟ ᱦᱚᱸ, ᱚᱸᱰᱮ ᱦᱚᱸ ᱟᱭᱟᱜ ᱢᱚᱱᱮ ᱨᱮᱱᱟᱜ ᱠᱟᱛᱷᱟ ᱡᱩᱫᱤ ᱵᱟᱝ ᱛᱤᱨᱯᱤᱫ ᱞᱮᱱ ᱛᱟᱭᱟ, ᱥᱮ ᱟᱨ ᱢᱤᱫ ᱵᱟᱨᱭᱟ ᱠᱟᱛᱷᱟ ᱚᱸᱰᱮ ᱢᱮᱱ ᱨᱮᱱᱟᱜ ᱦᱮᱱᱟᱜ ᱛᱟᱭᱟ, ᱛᱚᱵᱮ ᱠᱷᱟᱡ ᱚᱱᱟ ᱥᱚᱧᱪᱟᱨᱚᱨ ᱚᱝᱥᱚ ᱨᱮ ᱚᱸᱰᱮ ᱫᱚᱭ ᱚᱞ ᱯᱷᱩᱴᱟᱹᱣ ᱫᱟᱲᱮᱭᱟᱜᱼᱟ᱾ ᱛᱟᱦᱚᱞᱮ ᱱᱚᱜᱼᱚ ᱱᱚᱝᱠᱟ ᱠᱟᱛᱮ ᱚᱞ ᱤᱫᱤ ᱞᱮᱠᱷᱟᱡ, ᱱᱚᱝᱠᱟ ᱠᱟᱛᱮ ᱤᱫᱤ ᱞᱮᱠᱷᱟᱡ, ᱚᱞ ᱤᱫᱤ ᱞᱮᱠᱷᱟᱡ, ᱦᱟᱯᱮᱱ ᱫᱤᱱ ᱨᱮ ᱱᱚᱝᱠᱟᱱ ᱢᱤᱫᱴᱮᱡ ᱞᱤᱨᱤᱠᱥ ᱦᱩᱭᱩᱜᱼᱟ, ᱡᱟᱦᱟᱸ ᱫᱚ ᱫᱚᱨᱥᱚᱠ ᱠᱚ ᱪᱮᱛᱟᱱ ᱨᱮᱦᱚᱸ ᱟᱹᱰᱤ ᱢᱚᱡᱽ ᱠᱚ ᱟᱹᱭᱠᱟᱹᱣᱟ ᱟᱨ ᱟᱹᱰᱤ ᱱᱟᱯᱟᱭ ᱦᱩᱭᱩᱜᱼᱟ, ᱟᱹᱰᱤ ᱥᱩᱜᱩᱲ ᱦᱩᱭᱩᱜᱼᱟ᱾ ᱱᱤᱭᱟᱹ ᱨᱮᱱᱟᱜ ᱢᱤᱫᱴᱮᱡ, ᱢᱤᱫ ᱫᱤᱱ ᱨᱮᱫᱚ ᱦᱳᱭᱛᱳ ᱯᱟᱞᱮᱱ ᱵᱟᱝ ᱦᱩᱭ ᱫᱟᱲᱮᱭᱟᱜᱼᱟ, ᱢᱮᱱᱠᱷᱟᱱ ᱱᱤᱭᱟᱹ ᱚᱞ ᱚᱞᱛᱮ, ᱚᱞ ᱚᱞᱛᱮ, ᱯᱨᱮᱠᱴᱤᱥ, ᱢᱤᱫᱴᱮᱡ ᱨᱮᱜᱩᱞᱟᱨ ᱢᱤᱫᱴᱮᱱ ᱯᱨᱮᱠᱴᱤᱥ ᱞᱮᱠᱷᱟᱱ, ᱚᱞ ᱚᱞ ᱛᱮᱢ ᱦᱮᱣᱟ ᱞᱮᱱᱠᱷᱟᱱ, ᱢᱤᱫ ᱫᱤᱱ ᱦᱤᱞᱳᱜ, ᱢᱤᱫ ᱫᱤᱱ ᱦᱤᱞᱳᱜ ᱱᱚᱝᱠᱟᱱ ᱢᱤᱫᱴᱮᱡ ᱞᱤᱨᱤᱠᱥ ᱮᱢ ᱦᱩᱭᱩᱜᱼᱟ, ᱡᱟᱦᱟᱸ ᱫᱚ ᱟᱢ ᱢᱤᱫ ᱫᱤᱱ ᱡᱚᱛᱚ ᱦᱚᱲ ᱠᱚ ᱵᱟᱲᱟᱭ ᱢᱮᱭᱟ, ᱦᱮᱸ, ᱢᱤᱫ ᱧᱩᱛᱩᱢ ᱨᱮᱜᱮ ᱠᱚ ᱵᱟᱲᱟᱭ ᱢᱮᱭᱟ, ᱟᱢ ᱴᱷᱮᱡ ᱜᱮ ᱡᱚᱛᱚ ᱦᱚᱲ ᱚᱞ, ᱟᱢ ᱦᱚᱸ ᱰᱟᱠ ᱮᱢ ᱧᱟᱢ ᱫᱟᱲᱮᱭᱟᱜᱼᱟ᱾ ᱛᱟᱦᱚᱞᱮ ᱢᱤᱫᱴᱮᱡ ᱱᱤᱭᱟᱹ ᱫᱚ ᱦᱮᱣᱟ ᱦᱚᱸ ᱞᱟᱹᱠᱛᱤᱜ ᱠᱟᱱᱟ᱾ ᱢᱤᱫ ᱪᱷᱚᱴ ᱦᱮᱣᱟ ᱞᱮᱱᱠᱷᱟᱱ ᱟᱢ ᱛᱮᱜᱮ ᱡᱟᱦᱟᱸ ᱠᱚ ᱟᱹᱲᱟᱹ, ᱡᱟᱦᱟᱸ ᱠᱚ ᱥᱚᱵᱫᱚ ᱵᱮᱵᱚᱦᱟᱨᱟ, ᱚᱱᱟ ᱠᱚ ᱟᱡ ᱟᱡ ᱛᱮᱜᱮ ᱦᱤᱡᱩᱜ ᱛᱟᱢᱟ᱾ ᱛᱚᱵᱮ ᱱᱚᱜᱼᱚ ᱱᱚᱝᱠᱟ ᱠᱟᱛᱮ ᱢᱤᱫᱴᱮᱡ ᱚᱞ ᱫᱚ ᱦᱮᱣᱟ ᱫᱚ ᱞᱟᱹᱠᱛᱤ ᱠᱟᱱᱟ᱾ ᱛᱚᱵᱮ ᱠᱷᱟᱡ ᱫᱚ ᱢᱤᱫᱴᱮᱡ ᱱᱟᱯᱟᱭ ᱚᱠᱚᱡ ᱞᱤᱨᱤᱠᱥ ᱚᱞ ᱜᱟᱱᱚᱜᱼᱟ᱾ ᱫᱟᱹᱭᱠᱟᱹ ᱞᱮᱠᱟ ᱛᱮᱫᱚ ᱢᱤᱫᱴᱮᱡ ᱡᱩᱫᱤ ᱵᱚᱱ ᱧᱮᱞᱟ, ᱱᱤᱭᱟᱹ ᱟᱹᱰᱤ ᱫᱤᱱ ᱢᱟᱲᱟᱝ ᱨᱮ ᱢᱤᱫᱴᱮᱡ ᱠᱚᱴᱷᱟ ᱨᱮᱱᱟᱜ ᱥᱮᱨᱮᱧ ᱦᱮᱡ ᱞᱮᱱᱟ, ᱡᱟᱦᱟᱸ ᱫᱚ ᱢᱩᱠᱷᱲᱟᱹ ᱨᱮᱱᱟᱜ ᱛᱟᱦᱮᱸ ᱠᱟᱱᱟ, 18 ᱥᱟᱞ ᱦᱚᱭᱮ ᱜᱮᱞᱮ ᱠᱚᱨᱮ᱾ ᱱᱤᱭᱟᱹ ᱥᱮᱨᱮᱧ ᱨᱮᱱᱟᱜ ᱡᱟᱦᱟᱸ ᱢᱩᱠᱷᱲᱟ ᱛᱟᱦᱮᱸ ᱠᱟᱱᱟ, ᱱᱤᱭᱟᱹ ᱫᱚ ᱠᱷᱩᱵ ᱡᱚᱵᱚᱨᱡᱚᱥ ᱛᱟᱦᱮᱸ ᱠᱟᱱᱟ, ᱡᱚᱛᱚ ᱦᱚᱲ ᱠᱚ ᱠᱩᱥᱤᱭᱟᱜ ᱛᱟᱦᱮᱱᱟ᱾ ᱱᱤᱭᱟᱹ ᱨᱮᱱᱟᱜ ᱵᱷᱤᱭᱩ ᱢᱤᱞᱤᱭᱚᱱ ᱢᱤᱞᱤᱭᱚᱱ ᱪᱟᱞᱟᱣ ᱞᱮᱱᱟ᱾ ᱱᱚᱜᱼᱚ ᱱᱚᱝᱠᱟᱱᱟᱜ ᱫᱟᱹᱭᱠᱟᱹ ᱟᱭᱢᱟ ᱮᱢ ᱜᱟᱱᱚᱜᱼᱟ᱾ ᱦᱮᱸ, ᱱᱤᱛᱚᱜ ᱦᱳᱭᱛᱳ ᱮᱢ, ᱡᱚᱛᱚ ᱮᱦᱚᱵ ᱠᱷᱚᱱᱟᱜ ᱢᱩᱪᱟᱹᱫ ᱡᱩᱫᱤᱢ ᱞᱟᱹᱭ ᱛᱟᱠᱚᱣᱟ, ᱛᱟᱦᱚᱞᱮ ᱠᱷᱟᱡ ᱫᱚ ᱱᱤᱭᱟᱹ ᱠᱚᱯᱤᱨᱟᱭᱤᱴ ᱥᱴᱨᱟᱭᱤᱠ ᱠᱚ ᱮᱢᱚᱜ ᱠᱟᱱᱟ, ᱠᱚᱯᱤᱨᱟᱭᱤᱴ ᱠᱞᱮᱢ ᱠᱚ ᱮᱢᱚᱜ ᱠᱟᱱᱟ, ᱚᱱᱟ ᱠᱷᱟᱹᱛᱤᱨ ᱛᱮ ᱫᱟᱹᱭᱠᱟᱹ ᱵᱟᱝ ᱮᱢ ᱦᱩᱭᱩᱜ ᱠᱟᱱᱟ᱾ ᱛᱟᱦᱚᱞᱮ ᱵᱩᱡᱽ ᱫᱟᱲᱮᱭᱟᱫᱟ ᱯᱮ ᱱᱤᱭᱟᱹ ᱨᱮᱱᱟᱜ ᱮᱦᱚᱵ ᱠᱷᱚᱱᱟᱜ ᱢᱩᱪᱟᱹᱫ ᱫᱷᱟᱹᱵᱤᱡ ᱪᱮᱫ ᱞᱮᱠᱟ ᱠᱟᱛᱮ ᱢᱤᱫᱴᱮᱡ ᱞᱤᱨᱤᱠᱥ ᱚᱞ ᱜᱟᱱᱚᱜᱼᱟ, ᱢᱤᱫᱴᱮᱡ ᱢᱚᱡᱽ ᱦᱩᱭᱩᱜᱼᱟ᱾ ᱱᱤᱭᱟᱹ ᱫᱚ ᱡᱟᱹᱱᱤᱡ ᱯᱮ ᱵᱟᱲᱟᱭ ᱧᱟᱢ ᱠᱮᱫᱟ᱾ ᱢᱟ ᱛᱟᱦᱚᱞᱮ ᱛᱮᱦᱮᱧ ᱫᱚ ᱱᱚᱝᱠᱟ ᱜᱮ, ᱟᱨᱚ ᱡᱩᱫᱤ ᱵᱤᱥᱛᱟᱨᱤᱛᱚ ᱵᱟᱝ ᱠᱩᱞᱟᱹᱣ ᱞᱮᱱᱟ, ᱛᱟᱦᱚᱞᱮ ᱦᱟᱯᱮᱱ ᱫᱤᱱ ᱨᱮ ᱟᱨᱚ ᱱᱚᱝᱠᱟ ᱜᱮᱵᱚᱱ ᱧᱟᱯᱟᱢᱟ᱾ ᱡᱚᱛᱚ ᱠᱚᱜᱮ ᱱᱟᱯᱟᱭ ᱛᱮ, ᱥᱩᱠ ᱛᱮ, ᱥᱟᱶᱟᱨ ᱛᱮ ᱛᱟᱦᱮᱱ ᱛᱟᱵᱚᱱ ᱯᱮ᱾ ᱛᱟᱦᱚᱞᱮ ᱛᱮᱦᱮᱧ ᱫᱚ ᱱᱚᱝᱠᱟ ᱜᱮ᱾ ᱢᱟ ᱤᱧ ᱯᱟᱦᱴᱟ ᱠᱷᱚᱱ ᱡᱚᱦᱟᱨ᱾ ᱛᱮᱦᱮᱧᱟᱜ ᱟᱠᱷᱲᱟ ᱫᱚ ᱱᱚᱰᱮ ᱜᱤᱧ ᱢᱩᱪᱟᱹᱫ ᱠᱮᱫᱟ᱾